ᱟᱹᱰᱤ ᱜᱟᱱ ᱫᱟᱨᱮ ᱠᱚ ᱧᱮᱞ ᱠᱟᱛᱮ ᱟᱭᱳᱭ ᱠᱤᱨᱤᱧ ᱟᱹᱜᱩ ᱠᱮᱜᱼᱟ᱾ ᱪᱮᱫ ᱠᱚᱢ ᱠᱤᱨᱤᱧ ᱟᱹᱜᱩ ᱠᱮᱜᱼᱟ, ᱞᱟᱹᱭ ᱢᱮ? ᱱᱚᱜᱼᱚᱭ ᱞᱤᱪᱤ᱾ ᱠᱚᱞᱮᱡᱽ ᱠᱷᱚᱱ ᱪᱷᱩᱴᱤ ᱠᱟᱛᱮ ᱚᱲᱟᱜ ᱞᱮ ᱨᱩᱣᱟᱹᱲ ᱞᱟᱹᱜᱤᱫ ᱟᱨ ᱵᱟᱥ ᱨᱮᱱᱟᱜ ᱵᱷᱤᱲ, ᱵᱟᱵᱟᱨᱮ, ᱡᱟ ᱵᱷᱤᱲ ᱟᱠᱟᱱᱟ᱾ ᱥᱟᱱᱟᱢ ᱠᱚᱜᱮ ᱡᱚᱦᱟᱨ, ᱥᱟᱶᱛᱮ ᱥᱟᱹᱜᱩᱱ ᱥᱮᱛᱟᱜ᱾ ᱟᱨ ᱛᱮᱦᱮᱧᱟᱜ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱛᱮᱦᱮᱧ ᱫᱚ ᱥᱟᱱᱰᱮ, ᱥᱤᱸᱜᱤ ᱢᱟᱦᱟ ᱠᱟᱱᱟ᱾ ᱟᱨ ᱦᱚᱞᱟ ᱫᱚ ᱤᱧ ᱫᱚᱢᱮ ᱜᱮ ᱨᱩᱣᱟᱹᱭᱮᱱᱟᱹᱧ, ᱜᱚᱴᱟ ᱥᱤᱧ ᱜᱤᱛᱤᱡ ᱞᱮᱱᱟᱹᱧ ᱛᱟᱦᱮᱸᱫ᱾ ᱟᱨ ᱟᱣᱟᱡᱽ ᱠᱚ ᱯᱟᱞᱮ ᱵᱚᱫᱚᱞ ᱜᱮ ᱟᱸᱡᱚᱢᱚᱜ ᱠᱟᱱᱟ, ᱢᱟᱱᱮ ᱜᱟᱞᱟ ᱫᱚ ᱩᱱᱟᱹᱜ ᱵᱮᱥ ᱠᱚ ᱵᱟᱭ ᱵᱩᱡᱷᱟᱹᱜ ᱠᱟᱱᱟ ᱛᱤᱧ᱾ ᱮᱱ ᱨᱮᱦᱚᱸ ᱨᱟᱱ ᱠᱚᱫᱚ ᱵᱟᱹᱧ ᱡᱚᱢ ᱟᱠᱟᱫᱼᱟ, ᱠᱷᱟᱹᱞᱤ ᱟᱭᱳ ᱱᱤᱢ ᱜᱮ ᱦᱮᱰᱮᱡ ᱠᱟᱛᱮ ᱮᱢ ᱦᱚᱪᱚ ᱟᱠᱟᱫᱮ ᱛᱮ ᱚᱱᱟ ᱠᱚᱜᱮ ᱧᱩ ᱠᱟᱹᱜᱼᱟᱹᱧ᱾ ᱟᱨ ᱵᱟᱨᱭᱟ ᱟᱞᱴᱚᱥ ᱨᱮᱱᱟᱜ ᱯᱮᱱᱰᱚᱱ ᱠᱮᱯᱥᱩᱞᱤᱧ ᱡᱚᱢ ᱞᱮᱫᱼᱟ ᱛᱟᱦᱮᱸᱫ, ᱟᱫᱚ ᱤᱱᱟᱹ ᱛᱮᱜᱮ ᱵᱮᱥ ᱜᱤᱧ ᱵᱩᱡᱷᱟᱹᱣ ᱠᱮᱜᱼᱟ, ᱨᱩᱣᱟᱹ ᱠᱚᱫᱚ ᱪᱟᱵᱟᱭᱮᱱᱟ ᱛᱤᱧ᱾ ᱟᱨ ᱛᱮᱦᱮᱧ ᱫᱚ ᱥᱮᱛᱟᱜ ᱥᱮᱛᱟᱜ ᱵᱟᱡᱟᱨ ᱥᱮᱫ ᱤᱧ ᱪᱟᱞᱟᱣ ᱜᱚᱫ ᱞᱮᱱᱟ ᱛᱟᱦᱮᱸᱫ, ᱡᱤᱞ ᱤᱧ ᱟᱹᱜᱩ ᱠᱮᱜᱼᱟ᱾ ᱟᱨ ᱱᱤᱛᱚᱜ ᱩᱛᱩᱭ ᱞᱟᱹᱜᱤᱫ ᱤᱧ᱾ ᱡᱟᱦᱟᱸ ᱛᱤᱥ ᱜᱮ ᱨᱩᱣᱟᱹᱜ ᱟᱹᱧ, ᱮᱱᱠᱷᱟᱱ ᱫᱚ ᱠᱟᱹᱴᱤᱡ ᱵᱮᱥᱟᱜ ᱠᱚ ᱡᱚᱢ ᱥᱟᱱᱟᱣᱟ, ᱢᱚᱪᱟ ᱠᱚ ᱥᱤᱴᱷᱟᱹ ᱜᱮ ᱵᱩᱡᱷᱟᱹᱜᱼᱟ ᱟᱨ ᱨᱩᱣᱟᱹ ᱛᱮ ᱵᱮᱥ ᱦᱚᱸ ᱵᱟᱝ ᱵᱩᱡᱷᱟᱹᱜᱼᱟ᱾ ᱟᱨ ᱪᱚᱞᱚ ᱛᱚᱵᱮ ᱛᱮᱦᱮᱧᱟᱜ ᱵᱞᱚᱜ ᱵᱚᱱ ᱮᱛᱚᱦᱚᱵ ᱞᱮᱜᱮ᱾ ᱛᱮᱦᱮᱧ ᱦᱚᱸ ᱥᱮᱛᱟᱜ ᱵᱮᱲᱟ ᱠᱷᱚᱱᱟᱜ ᱨᱤᱢᱤᱞ ᱟᱠᱟᱫᱼᱟᱭ ᱟᱨ ᱥᱤᱛᱩᱝ ᱠᱚ ᱵᱟᱭ ᱥᱤᱛᱩᱝ ᱟᱠᱟᱫᱼᱟ, ᱮᱠᱫᱚᱢ ᱨᱤᱢᱤᱞ ᱛᱮ ᱧᱩᱛ ᱧᱚᱜ ᱜᱮ ᱵᱩᱡᱷᱟᱹᱜ ᱠᱟᱱᱟ᱾ ᱟᱨ ᱟᱭᱳᱭ ᱡᱚᱢᱮᱜᱼᱟ ᱱᱚᱜᱼᱚ ᱱᱚᱛᱮ ᱨᱮ ᱠᱷᱟᱹᱡᱟᱹᱲᱤ, ᱵᱟᱵᱟᱭ ᱟᱹᱜᱩ ᱟᱠᱟᱫ ᱫᱚᱨᱵᱟᱨ ᱠᱷᱚᱱᱟᱜ ᱟᱨ ᱫᱷᱩᱛᱤ ᱨᱮ ᱟᱛᱟᱝ ᱠᱟᱛᱮ᱾ ᱢᱟ ᱟᱢ ᱦᱚᱸ ᱡᱚᱢ ᱢᱮ᱾ ᱦᱚᱸ, ᱤᱧ ᱦᱚᱸ ᱡᱚᱢ ᱫᱚ ᱱᱟᱦᱟᱜ ᱤᱧ ᱡᱚᱢ ᱜᱮᱭᱟ, ᱟᱫᱚ ᱟᱢ ᱫᱚ ᱡᱚᱢ ᱦᱟᱛᱟᱲ ᱞᱮᱢᱮ᱾ ᱟᱨ ᱦᱚᱞᱟ ᱜᱮ ᱵᱟᱦᱟ ᱫᱟᱨᱮ ᱦᱟᱛᱟᱣ ᱠᱟᱜᱼᱟ ᱞᱮ, ᱵᱟᱦᱟ ᱫᱟᱨᱮ ᱠᱚ ᱟᱨ ᱠᱤᱪᱷᱩ ᱜᱟᱱ ᱫᱟᱨᱮ ᱠᱚ ᱨᱚᱦᱚᱭ ᱞᱟᱹᱜᱤᱫ᱾ ᱛᱚ ᱪᱮᱫ ᱪᱮᱫ ᱫᱟᱨᱮ ᱟᱹᱜᱩ ᱞᱮᱫᱼᱟᱭ ᱛᱟᱦᱮᱸᱫ, ᱚᱱᱟᱜᱮ ᱫᱮᱠᱷᱟᱣ ᱟᱯᱮᱭᱟᱹᱧ᱾ ᱛᱚ ᱪᱚᱞᱚ ᱧᱮᱞ ᱞᱮᱯᱮ᱾ ᱵᱟᱨ ᱨᱚᱠᱚᱢ ᱢᱮᱱᱟᱜ ᱟᱠᱟᱫᱟ᱾ ᱵᱟᱨ ᱨᱚᱠᱚᱢ, ᱢᱤᱫᱴᱤᱡ ᱜᱚᱝᱜᱟ ᱵᱚᱨᱫᱷᱚᱱ 700 ᱴᱟᱠᱟ ᱞᱮ ᱦᱟᱛᱟᱣᱟ᱾ ᱩᱠᱩᱨ ᱪᱮᱫ ᱫᱟᱨᱮ ᱠᱚ ᱢᱮᱱᱟᱜ ᱫᱚ? ᱦᱳᱭ᱾ ᱟᱨ ᱡᱟᱦᱟᱸ ᱤᱭᱟᱹ ᱢᱮᱱᱟᱜ ᱟᱠᱟᱫᱟ, ᱟᱹᱵᱤᱱᱟᱜ ᱦᱟᱭᱵᱨᱤᱰ ᱡᱟᱦᱟᱸ ᱢᱮᱱᱟᱜ ᱟᱠᱟᱫᱟ, 500 ᱴᱟᱠᱟ ᱞᱮ ᱦᱟᱛᱟᱣᱟ᱾ ᱪᱮᱫ ᱫᱟᱨᱮ ᱠᱚᱢ ᱦᱟᱛᱟᱣᱟ ᱛᱚᱵᱮ? ᱤᱧ ᱟᱱᱟᱨ ᱛᱮ᱾ ᱛᱤᱱᱟᱹᱜ ᱞᱮᱝᱲᱟ ᱢᱮᱱᱟᱜ ᱟᱠᱟᱫᱟ? ᱚ, ᱞᱮᱝᱲᱟ ᱫᱟᱨᱮ ᱦᱚᱸ᱾ ᱠᱳᱣᱟᱞᱤᱴᱤ ᱨᱮᱱᱟᱜ ᱡᱩᱫᱤ ᱫᱟᱢ ᱮᱱᱛᱮ ᱵᱟᱰᱟᱭ ᱠᱚ, ᱧᱩᱛᱩᱢ ᱠᱚ ᱵᱟᱰᱟᱭ ᱢᱮᱱᱟᱜᱼᱟ, ᱦᱚᱸ᱾ ᱛᱟᱦᱚᱞᱮ ᱠᱷᱟᱱ ᱫᱚ ᱞᱟᱹᱭ ᱞᱮᱠᱷᱟᱱ ᱚᱱᱟ ᱦᱚᱸᱞᱤᱧ ᱟᱹᱜᱩ ᱟᱹᱵᱤᱱᱟ᱾ ᱚ ᱦᱚᱸ᱾ ᱡᱮᱢᱚᱱ ᱥᱟᱵ ᱠᱟᱜ ᱵᱤᱱ, ᱟᱞᱯᱷᱟᱱᱥᱳ ᱢᱮᱱᱟᱜ ᱟᱠᱟᱫᱟ᱾ ᱟᱨ ᱚᱠᱟ ᱨᱮᱯᱮ ᱪᱟᱨᱟ ᱟᱠᱟᱜᱼᱟ? ᱵᱟᱝ, ᱰᱷᱮᱨ ᱪᱟᱨᱟ ᱫᱚ ᱵᱟᱭ ᱫᱟᱨᱮᱜᱼᱟ᱾ ᱚᱠᱟ ᱨᱮᱯᱮ ᱪᱟᱨᱟ ᱟᱠᱟᱜᱼᱟ? ᱱᱚᱣᱟ? ᱦᱳᱭ᱾ ᱱᱚᱣᱟ ᱪᱟᱨᱟ ᱫᱚ ᱟᱹᱞᱤᱧ ᱫᱚ ᱚᱰᱟᱨ ᱥᱟᱯᱞᱟᱭ ᱟᱹᱞᱤᱧ, ᱦᱮᱸ ᱥᱮ? ᱚ᱾ ᱟᱞᱮᱭᱟᱜ ᱫᱚ ᱱᱚᱣᱟ ᱫᱚ ᱠᱷᱟᱛᱲᱟ ᱠᱷᱚᱱᱟᱜ ᱦᱤᱡᱩᱜᱼᱟ᱾ ᱚ ᱦᱚᱸ᱾ ᱚᱸᱰᱮ ᱜᱮ ᱢᱟᱫᱟᱨ ᱯᱞᱟᱱᱴ ᱢᱮᱱᱟᱜᱼᱟ, ᱠᱷᱟᱛᱲᱟ ᱵᱟᱝᱜᱟᱞ ᱵᱤᱱ ᱟᱸᱡᱚᱢ ᱟᱠᱟᱫᱟ? ᱦᱳᱭ, ᱦᱳᱭ, ᱦᱳᱭ᱾ ᱦᱳᱭ, ᱚᱸᱰᱮ ᱠᱷᱚᱱᱟᱜ ᱱᱚᱣᱟ ᱠᱚᱫᱚ ᱤᱭᱟᱹᱜᱼᱟ, ᱢᱟᱱᱮ ᱚᱸᱰᱮ ᱠᱷᱚᱱᱟᱜ ᱜᱮ ᱦᱤᱡᱩᱜᱼᱟ ᱟᱨ ᱟᱹᱞᱤᱧ ᱫᱚ ᱚᱰᱟᱨ ᱦᱟᱛᱟᱣ ᱠᱟᱛᱮ ᱱᱚᱣᱟ ᱠᱚᱫᱚ ᱞᱤᱧ ᱥᱟᱯᱞᱟᱭ ᱟᱠᱚᱣᱟ᱾ ᱟᱨ ᱚᱱᱟ ᱫᱚ ᱪᱮᱫ ᱦᱩᱰᱤᱧᱟᱜ ᱱᱟᱹᱨᱤᱭᱮᱞ ᱫᱟᱨᱮ? ᱦᱮᱸ, ᱚᱱᱟ ᱦᱩᱰᱤᱧ ᱱᱟᱨᱤᱭᱮᱞ ᱡᱟᱦᱟᱸ ᱞᱤᱧ ᱞᱟᱹᱭᱮᱫᱟ, ᱱᱚᱜᱼᱚ ᱱᱚᱣᱟᱴᱟᱜ? ᱦᱟᱭᱵᱨᱤᱰ᱾ ᱵᱟᱝ, ᱚᱱᱟ ᱫᱚ ᱤᱭᱟᱹ ᱠᱟᱱᱟ᱾ ᱪᱮᱫ ᱠᱟᱱᱟ? ᱥᱩᱯᱟᱹᱨᱤ ᱠᱟᱱᱟ᱾ ᱥᱩᱯᱟᱹᱨᱤ ᱢᱟᱱᱮ? ᱥᱩᱯᱟᱹᱨᱤ ᱫᱟᱨᱮ ᱯᱟᱱ ᱨᱮᱠᱚ ᱮᱢ ᱫᱚ᱾ ᱦᱳᱭ, ᱯᱟᱱ ᱨᱮᱠᱚ ᱮᱢ᱾ ᱟᱹᱰᱤ ᱜᱟᱱ ᱫᱟᱨᱮ ᱠᱚ ᱧᱮᱞ ᱠᱟᱛᱮ ᱟᱭᱳᱭ ᱠᱤᱨᱤᱧ ᱟᱹᱜᱩ ᱠᱮᱜᱼᱟ᱾ ᱪᱮᱫ ᱠᱚᱢ ᱠᱤᱨᱤᱧ ᱟᱹᱜᱩ ᱠᱮᱜᱼᱟ, ᱞᱟᱹᱭ ᱢᱮ? ᱱᱚᱜᱼᱚᱭ ᱞᱤᱪᱤ ᱟᱨ ᱤᱭᱟᱹ, ᱚᱱᱟ ᱟᱱᱟᱨ ᱵᱟᱨᱭᱟ, ᱯᱤᱯᱟᱹ, ᱚᱱᱟ ᱠᱚᱧ ᱟᱹᱜᱩ ᱠᱮᱜᱼᱟ᱾ ᱟᱨ ᱨᱚᱦᱚᱲ ᱨᱚᱦᱚᱲ ᱧᱮᱞᱚᱜ ᱠᱟᱱᱟ ᱱᱟᱦᱟᱜ, ᱪᱮᱫ ᱞᱮᱠᱟ ᱱᱟᱦᱟᱜ ᱨᱚᱦᱚᱭ ᱠᱟᱛᱮ ᱜᱮ ᱵᱟᱧᱪᱟᱜ ᱠᱟᱱᱟ ᱥᱮ ᱵᱟᱝᱟ, ᱧᱮᱞ ᱦᱩᱭᱩᱜᱼᱟ᱾ ᱵᱟᱧᱪᱟᱜᱼᱟ, ᱚᱱᱟ ᱠᱚᱫᱚ ᱚᱱᱟ ᱜᱷᱟᱹᱲᱤᱡ ᱜᱤᱰᱤ ᱦᱩᱭᱩᱜᱼᱟ, ᱚᱱᱟ ᱡᱟᱦᱟᱸ ᱨᱚᱦᱚᱲ ᱠᱟᱱᱟ᱾ ᱦᱳᱭ, ᱡᱟᱦᱟᱸ ᱠᱚ ᱨᱚᱦᱚᱲ ᱟᱠᱟᱱᱟ, ᱱᱚᱣᱟ ᱠᱚᱫᱚ᱾ ᱦᱳᱭ, ᱯᱮᱴᱮᱡ ᱦᱩᱭᱩᱜᱼᱟ ᱚᱱᱟ ᱫᱚ᱾ ᱟᱯᱮ ᱟᱨᱟᱢ ᱨᱚᱦᱚᱲ ᱧᱚᱜ ᱟᱠᱟᱱᱟ᱾ ᱞᱟᱝ ᱯᱮᱴᱮᱡᱟ᱾ ᱦᱳᱭ᱾ ᱛᱚ ᱧᱮᱞ ᱠᱮᱫ ᱜᱮᱭᱟ ᱯᱮ ᱟᱭᱳ ᱪᱮᱫ ᱫᱟᱨᱮ ᱠᱚᱭ ᱦᱟᱛᱟᱣ ᱠᱮᱜᱼᱟ᱾ ᱛᱚ ᱱᱟᱦᱟᱜ ᱨᱚᱦᱚᱭ ᱦᱩᱭᱩᱜᱼᱟ ᱛᱮᱦᱮᱧ ᱫᱚ᱾ ᱟᱫᱚ ᱱᱤᱛᱚᱜ ᱫᱚ ᱢᱟᱲᱟᱝ ᱚᱱᱟ ᱡᱤᱞ ᱟᱹᱜᱩ ᱟᱠᱟᱫ ᱟᱹᱧ, ᱠᱷᱟᱹᱥᱤ ᱡᱤᱞ, ᱚᱱᱟᱜᱮ ᱱᱤᱛᱚᱜ ᱤᱥᱤᱱᱟᱹᱧ᱾ ᱟᱨ ᱟᱭᱳ ᱡᱤᱞ ᱩᱛᱩ ᱨᱮ ᱢᱮᱥᱟ ᱞᱟᱹᱜᱤᱫ ᱟᱫᱟ, ᱨᱟᱹᱥᱩᱱ ᱟᱨ ᱢᱟᱹᱨᱤᱪ ᱠᱚᱧ ᱨᱤᱫ ᱞᱟᱹᱜᱤᱫ᱾ ᱟᱨ ᱱᱚᱜᱼᱚ ᱱᱟ ᱫᱚ ᱚᱱᱟ ᱢᱟᱲᱟᱝ ᱛᱟᱞᱮ ᱯᱤᱴᱷᱟᱹ ᱡᱚᱠᱷᱚᱱ ᱚᱱᱟ ᱫᱷᱤᱨᱤ ᱞᱤᱧ ᱨᱟᱹᱯᱩᱫ ᱞᱮᱫ ᱛᱟᱦᱮᱸᱫ ᱫᱚ, ᱟᱫᱚ ᱟᱭᱳ ᱱᱟᱣᱟᱱᱟᱜ ᱮ ᱠᱤᱨᱤᱧ ᱟᱹᱜᱩ ᱟᱠᱟᱫ ᱱᱚᱜᱼᱚ ᱱᱚᱣᱟᱴᱟᱜ ᱫᱷᱤᱨᱤ᱾ ᱟᱨ ᱟᱹᱰᱤ ᱪᱮᱦᱨᱟ ᱨᱤᱫᱚᱜ ᱠᱟᱱᱟ᱾ ᱟᱨ ᱱᱚᱛᱮ ᱥᱮᱸᱜᱮᱞ ᱦᱚᱸᱛᱤᱧ ᱥᱟᱞᱜᱟᱜ ᱠᱟᱱᱟ ᱱᱟᱦᱟᱜ, ᱟᱨ ᱢᱟᱨᱥᱟᱞ ᱥᱮᱫ ᱨᱮᱜᱮ ᱧᱮᱞ ᱧᱟᱢᱚᱜᱼᱟ, ᱚᱱᱟᱛᱮ ᱱᱚᱜᱼᱚ ᱱᱚᱛᱮ ᱨᱤᱧ ᱫᱷᱚᱨᱟᱣ ᱟᱠᱟᱫᱼᱟ᱾ ᱟᱨ ᱛᱚ ᱨᱤᱫ ᱥᱟᱹᱛ ᱞᱮᱜᱤᱧ᱾ ᱩᱛᱩ ᱤᱥᱤᱱ ᱞᱟᱹᱜᱤᱫ ᱱᱚᱛᱮ ᱨᱮ ᱡᱚᱛᱚᱣᱟᱜ ᱤᱧ ᱨᱮᱰᱤ ᱡᱩᱛ ᱟᱠᱟᱫᱼᱟ᱾ ᱟᱨ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱪᱮᱞᱟᱝ ᱠᱚ ᱟᱹᱨᱩᱵ ᱥᱟᱯᱷᱟ ᱠᱟᱛᱮᱧ ᱟᱹᱜᱩ ᱡᱩᱛ ᱟᱠᱟᱫᱼᱟ᱾ ᱟᱨ ᱱᱚᱛᱮ ᱨᱮ ᱢᱤᱫᱴᱤᱡ ᱠᱟᱹᱲᱦᱟᱹᱭᱤᱧ ᱵᱟᱹᱭᱥᱟᱹᱣ ᱟᱠᱟᱫᱼᱟ, ᱱᱚᱣᱟ ᱨᱮᱫᱚ ᱱᱟᱦᱟᱜ ᱟᱹᱞᱩᱧ ᱯᱷᱨᱟᱭ ᱞᱟᱹᱜᱤᱫ᱾ ᱟᱨ ᱚᱱᱟ ᱦᱚᱸ ᱡᱤᱞ ᱩᱛᱩ ᱨᱮ ᱱᱟᱦᱟᱜ ᱯᱮᱭᱟ ᱯᱩᱱᱭᱟᱹ ᱜᱟᱱ ᱠᱩᱴᱤᱧ ᱢᱮᱥᱟ ᱧᱚᱜᱟᱜᱼᱟ, ᱮᱱᱠᱷᱟᱱ ᱫᱚ ᱡᱟᱦᱟᱸᱭ ᱠᱚ ᱪᱚᱠᱴᱟᱣ ᱠᱟᱛᱮ ᱡᱚᱢ ᱥᱟᱱᱟ ᱠᱚᱣᱟ, ᱡᱚᱢ ᱫᱟᱲᱮᱭᱟᱜᱼᱟ ᱠᱚ᱾ ᱟᱨ ᱚᱱᱟ ᱦᱚᱸ ᱵᱮᱥ ᱜᱮ ᱵᱩᱡᱷᱟᱹᱜᱼᱟ ᱨᱟᱥᱮ ᱨᱮ ᱢᱤᱫᱴᱤᱡ ᱵᱟᱨᱭᱟ ᱛᱟᱦᱮᱱ ᱠᱷᱟᱱ᱾ ᱢᱚᱥᱞᱟ ᱠᱚᱫᱚ ᱨᱤᱫ ᱥᱟᱹᱛ ᱠᱮᱜᱼᱟᱹᱧ᱾ ᱟᱨ ᱤᱧ ᱫᱚ ᱡᱟᱹᱥᱛᱤ ᱥᱩᱱᱩᱢ ᱟᱨ ᱢᱚᱥᱞᱟ ᱟᱛᱮᱫ ᱫᱚ ᱵᱟᱹᱧ ᱤᱥᱤᱱᱟ, ᱪᱮᱫᱟᱜ ᱥᱮ ᱦᱚᱞᱟ ᱢᱟᱦᱫᱮᱨ ᱜᱮ ᱨᱩᱣᱟᱹᱜ ᱠᱟᱹᱱᱟᱹᱧ ᱛᱟᱦᱮᱸᱫ, ᱟᱨ ᱮᱭᱥᱮ ᱛᱮᱦᱚᱸ ᱡᱟᱹᱥᱛᱤ ᱥᱩᱱᱩᱢ ᱟᱨ ᱢᱚᱥᱞᱟ ᱡᱚᱢ ᱫᱚ ᱥᱮᱦᱟᱛ ᱞᱟᱹᱜᱤᱫ ᱵᱟᱭ ᱵᱮᱥᱟ᱾ ᱮᱱᱠᱷᱟᱱ ᱫᱚ ᱱᱟᱦᱟᱜ ᱤᱧ ᱪᱮᱫ ᱪᱮᱫ ᱠᱚ ᱢᱮᱥᱟ ᱠᱟᱛᱮ ᱤᱥᱤᱱᱮᱜ ᱟᱹᱧ ᱟᱨ ᱪᱮᱫ ᱞᱮᱠᱟ ᱥᱤᱵᱤᱞ ᱤᱥᱤᱱᱚᱜ ᱠᱟᱱᱟ ᱥᱮ ᱵᱟᱝᱟ, ᱪᱚᱞᱚ ᱛᱚᱵᱮ ᱚᱱᱟᱜᱮ ᱤᱧ ᱫᱚ ᱤᱥᱤᱱᱟᱹᱧ ᱟᱨ ᱟᱯᱮ ᱫᱚ ᱧᱮᱞ ᱛᱟᱵᱚᱱ ᱯᱮ᱾ ᱠᱷᱟᱹᱥᱤ ᱡᱤᱞ ᱩᱛᱩ ᱞᱟᱹᱜᱤᱫ ᱤᱧ ᱦᱟᱛᱟᱣ ᱟᱠᱟᱫᱟᱹᱧ ᱵᱤᱞᱟᱹᱛᱤ, ᱯᱮᱸᱭᱟᱡᱽ ᱟᱨ ᱨᱟᱹᱥᱩᱱ, ᱢᱟᱹᱨᱤᱪ, ᱟᱫᱽᱨᱟᱠ ᱟᱜ ᱯᱮᱥᱴ ᱟᱨ ᱱᱚᱣᱟ ᱫᱚ ᱡᱤᱨᱟᱹ ᱠᱟᱱᱟ᱾ ᱟᱨ ᱱᱚᱛᱮ ᱨᱮ ᱢᱮᱱᱟᱜ ᱛᱤᱧᱟᱹ ᱡᱤᱞ, ᱟᱹᱨᱩᱵ ᱥᱟᱯᱷᱟ ᱟᱠᱟᱫᱟᱹᱧ᱾ ᱟᱨ ᱱᱚᱜᱼᱚ ᱱᱚᱣᱟ ᱪᱮᱞᱟᱝ ᱨᱤᱧ ᱩᱛᱩᱭ ᱞᱟᱹᱜᱤᱫ᱾ ᱟᱨ ᱧᱮᱞ ᱫᱟᱲᱮᱭᱟᱜᱼᱟ ᱯᱮ, ᱟᱭᱳ ᱟᱹᱰᱤ ᱪᱮᱦᱨᱟ ᱦᱚᱯᱚᱱ ᱦᱚᱯᱚᱱ ᱪᱮᱞᱟᱝ ᱮ ᱦᱟᱛᱟᱣ ᱟᱠᱟᱫᱼᱟ᱾ ᱟᱨ ᱟᱹᱰᱤ ᱵᱮᱥ ᱵᱩᱡᱷᱟᱹᱜᱼᱟ ᱦᱟᱥᱟ ᱪᱮᱞᱟᱝ ᱨᱮᱭᱟᱜ ᱩᱛᱩ ᱫᱚ, ᱟᱹᱰᱤ ᱥᱤᱵᱤᱞ ᱜᱮ ᱵᱩᱡᱷᱟᱹᱜᱼᱟ ᱤᱥᱤᱱ ᱠᱟᱛᱮᱱ᱾ ᱟᱨ ᱵᱟᱦᱨᱮ ᱥᱮᱫ ᱧᱮᱞ ᱯᱮ ᱪᱮᱫ ᱞᱮᱠᱟ ᱫᱟᱜ ᱡᱟᱹᱲᱤᱭᱮᱜᱼᱟᱭ᱾ ᱚᱱᱟ ᱠᱷᱟᱹᱛᱤᱨ ᱜᱮ ᱚᱱᱟ ᱮᱱᱟᱝ ᱠᱷᱚᱱᱟᱜ ᱵᱷᱟᱵᱽ ᱜᱮ ᱵᱩᱡᱷᱟᱹᱜ ᱠᱟᱱᱟ ᱛᱟᱦᱮᱸᱫ᱾ ᱥᱩᱱᱩᱢ ᱞᱚᱞᱚᱭᱮᱱᱟ, ᱱᱤᱛᱚᱜ ᱫᱚ ᱢᱟᱲᱟᱝ ᱯᱮᱸᱭᱟᱡᱽ ᱵᱷᱟᱹᱡᱤ ᱦᱩᱭᱩᱜᱼᱟ᱾ ᱥᱩᱱᱩᱢ ᱨᱮ ᱯᱮᱸᱭᱟᱡᱽ ᱵᱷᱟᱡᱟ ᱠᱟᱛᱮ ᱦᱟᱞᱠᱟ ᱱᱚᱜᱼᱚ ᱱᱚᱝᱠᱟ ᱵᱨᱟᱣᱩᱱ ᱧᱚᱜ ᱟᱠᱟᱱᱟ᱾ ᱟᱨ ᱱᱤᱛᱚᱜ ᱫᱚ ᱠᱷᱟᱸᱡᱚ ᱦᱩᱭᱩᱜᱼᱟ ᱢᱚᱥᱞᱟ ᱠᱚ᱾ ᱱᱚᱰᱮ ᱢᱮᱱᱟᱜᱼᱟ ᱱᱚᱜᱼᱚ ᱱᱚᱣᱟ ᱯᱮᱥᱴ ᱠᱚ, ᱮᱱᱟᱝ ᱨᱮ ᱞᱟᱹᱭ ᱠᱟᱜ ᱯᱮᱭᱟᱹᱧ, ᱟᱨ ᱚᱱᱟ ᱫᱚ ᱥᱟᱥᱟᱝ ᱟᱨ ᱚᱱᱟ ᱫᱚ ᱢᱚᱥᱞᱟ ᱜᱩᱸᱰᱟᱹ᱾ ᱱᱚᱣᱟ ᱢᱟᱲᱟᱝ ᱵᱮᱥ ᱴᱷᱤᱠ ᱜᱷᱟᱱᱴᱟ ᱤᱥᱤᱱ ᱦᱩᱭᱩᱜᱼᱟ᱾ ᱟᱨ ᱤᱱᱟᱹ ᱱᱚᱜᱼᱚ ᱱᱚᱝᱠᱟ ᱢᱟᱥᱟᱞᱟ ᱠᱷᱚᱱᱟᱜ ᱥᱩᱱᱩᱢ ᱠᱚ ᱚᱰᱚᱠ ᱮᱱᱟ ᱟᱨ ᱱᱤᱛᱚᱜ ᱫᱚ ᱡᱤᱞ ᱠᱷᱟᱸᱡᱚ ᱦᱩᱭᱩᱜᱼᱟ᱾ ᱪᱮᱞᱟᱝ ᱨᱮ ᱡᱤᱞ ᱩᱛᱩ ᱠᱚᱫᱚ ᱡᱟᱦᱟᱸ ᱛᱤᱱᱟᱹᱜ ᱠᱚᱢ ᱟᱸᱪ ᱨᱮ ᱤᱥᱤᱱᱚᱜᱼᱟ, ᱩᱱᱟᱹᱜ ᱜᱮ ᱵᱷᱟᱹᱜᱤ ᱥᱤᱵᱤᱞᱟ᱾ ᱟᱨ ᱩᱭᱦᱟᱹᱨᱮᱜ ᱟᱹᱧ, ᱟᱜᱽᱞᱮ ᱵᱟᱨ ᱫᱚ ᱡᱟᱦᱟᱸ ᱛᱤᱥ ᱱᱟᱦᱟᱜ ᱤᱧ ᱤᱥᱤᱱᱟ, ᱩᱱ ᱫᱚ ᱡᱟᱦᱟᱸ ᱞᱮᱠᱟ ᱦᱟᱺᱰᱤ ᱢᱟᱴᱚᱱ, ᱦᱟᱺᱰᱤ ᱪᱤᱠᱮᱱ ᱠᱚᱠᱚ ᱤᱥᱤᱱᱟ ᱟᱝᱜᱽᱨᱟ ᱨᱮᱜᱮ, ᱟᱨ ᱦᱟᱥᱟ ᱨᱮᱱᱟᱜ ᱰᱷᱟᱠᱚᱱ ᱛᱮᱜᱮ ᱰᱷᱟᱠᱚᱱ ᱟᱛᱮ, ᱟᱨ ᱱᱚᱝᱠᱟ ᱟᱴᱟ ᱠᱚ ᱥᱤᱯᱤ ᱠᱟᱛᱮ ᱡᱟᱦᱟᱸ ᱰᱷᱟᱠᱚᱱ ᱨᱮᱠᱚ ᱞᱟᱜᱟᱣᱟ, ᱚᱱᱠᱟ ᱜᱮ ᱞᱟᱜᱟᱣ ᱠᱟᱛᱮ, ᱟᱨ ᱡᱤᱞ ᱠᱚ ᱢᱟᱲᱟᱝ ᱨᱮ ᱥᱟᱥᱟᱝ ᱢᱚᱥᱞᱟ ᱠᱚ ᱟᱨ ᱢᱚᱦᱟᱣ ᱡᱩᱛ ᱠᱟᱛᱮ ᱫᱚᱦᱚ ᱠᱟᱜᱼᱟ ᱠᱚ, ᱟᱨ ᱚᱱᱟ ᱨᱮᱜᱮ ᱚᱱᱟ ᱦᱟᱥᱟ ᱪᱮᱞᱟᱝ ᱨᱮ ᱠᱷᱟᱹᱲ ᱠᱟᱛᱮ ᱟᱨ ᱯᱚᱴᱚᱢ ᱠᱟᱛᱮ ᱟᱝᱜᱽᱨᱟ ᱨᱮᱠᱚ ᱤᱥᱤᱱᱟ᱾ ᱛᱚ ᱚᱱᱠᱟ ᱜᱮ ᱱᱟᱦᱟᱜ ᱤᱥᱤᱱ ᱦᱩᱭᱩᱜᱼᱟ᱾ ᱟᱨ ᱛᱮᱦᱮᱧ ᱢᱟ ᱚᱱᱮ ᱚᱱᱠᱟ ᱤᱥᱤᱱᱮᱜ ᱟᱹᱧ, ᱟᱨ ᱦᱚᱨᱚᱵᱚᱨᱚ ᱛᱮ ᱠᱷᱟᱲᱟ ᱢᱟᱥᱟᱞᱟ ᱞᱟᱜᱟᱣ ᱢᱟ ᱦᱤᱲᱤᱧ ᱠᱮᱜ ᱟᱹᱧ᱾ ᱟᱨ ᱮᱱᱦᱚᱸ ᱧᱮᱞ ᱟᱵᱚᱱ ᱱᱟᱦᱟᱜ ᱪᱮᱫ ᱞᱮᱠᱟ ᱥᱤᱵᱤᱞ ᱤᱥᱤᱱᱚᱜ ᱠᱟᱱᱟ ᱥᱮ ᱵᱟᱝᱟ᱾ ᱚᱪᱚᱜ ᱠᱟᱛᱮ ᱵᱚᱱ ᱧᱮᱞ ᱵᱤᱰᱟᱹᱣᱟ ᱪᱮᱫ ᱞᱮᱠᱟ ᱤᱥᱤᱱᱚᱜ ᱠᱟᱱᱟ᱾ ᱟᱹᱰᱤ ᱪᱮᱦᱨᱟ ᱜᱮ ᱧᱮᱞᱚᱜ ᱠᱟᱱᱟ, ᱵᱮᱥ ᱜᱮ ᱤᱥᱤᱱᱚᱜ ᱠᱟᱱᱟ᱾ ᱟᱨ ᱦᱟᱥᱟ ᱪᱮᱞᱟᱝ ᱨᱮᱫᱚ ᱟᱹᱰᱤ ᱪᱮᱦᱨᱟ ᱞᱟᱹᱵᱤᱫ ᱜᱮ ᱤᱥᱤᱱᱚᱜᱼᱟ᱾ ᱵᱤᱞᱟᱹᱛᱤ ᱠᱚ ᱢᱮᱥᱟ ᱦᱩᱭᱩᱜᱼᱟ ᱱᱤᱛᱚᱜ ᱫᱚ᱾ ᱟᱨ ᱤᱥᱤᱱ ᱥᱟᱹᱛ ᱠᱟᱛᱮ ᱱᱚᱜᱼᱚ ᱱᱚᱝᱠᱟ ᱥᱤᱵᱤᱞ ᱜᱮ ᱧᱮᱞᱚᱜ ᱠᱟᱱᱟ᱾ ᱟᱨ ᱡᱟᱦᱟᱸᱭ ᱠᱚ ᱡᱩᱫᱤ ᱡᱚᱢ ᱥᱟᱱᱟᱭᱮᱫ ᱯᱮ ᱠᱷᱟᱱ, ᱟᱯᱮ ᱦᱚᱸ ᱦᱤᱡᱩᱜ ᱛᱟᱵᱚᱱ ᱯᱮ᱾ ᱤᱥᱤᱱ ᱥᱟᱹᱛ ᱵᱟᱲᱟ ᱠᱟᱛᱮ ᱱᱚᱛᱮ ᱨᱮ ᱵᱟᱵᱟ ᱫᱟᱠᱟᱧ ᱮᱢ ᱟᱠᱟᱫᱮᱭᱟ ᱴᱤᱵᱷᱤ ᱚᱲᱟᱜ ᱥᱮᱫ ᱨᱮ, ᱟᱨ ᱴᱤᱵᱷᱤ ᱧᱮᱞ ᱧᱮᱞ ᱛᱮ ᱵᱟᱵᱟ ᱫᱚ ᱫᱟᱠᱟᱭ ᱡᱚᱡᱚᱢ ᱠᱟᱱᱟᱭ᱾ ᱟᱨ ᱱᱤᱛᱚᱜ ᱫᱚ ᱤᱧ ᱦᱚᱸ ᱡᱚᱢ ᱞᱟᱹᱜᱤᱫ ᱤᱧ, ᱨᱮᱸᱜᱮᱡ ᱟᱠᱟᱫᱤᱧᱟ, ᱮᱱᱟᱝ ᱠᱷᱚᱱᱟᱜ ᱤᱥᱤᱱ ᱵᱟᱲᱟ ᱛᱮ ᱟᱹᱰᱤ ᱜᱷᱟᱹᱲᱤᱠ ᱮᱱᱟ᱾ ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱛᱮᱦᱮᱧ ᱫᱚ ᱫᱚᱥᱟᱨ ᱥᱮᱛᱟᱜ ᱠᱟᱱᱟ᱾ ᱟᱨ ᱥᱮᱛᱟᱜ ᱥᱮᱛᱟᱜ ᱡᱚᱜ ᱨᱟᱪᱟ ᱠᱟᱹᱢᱤ ᱠᱚ ᱡᱚᱛᱚᱣᱟᱜ ᱤᱧ ᱥᱟᱹᱛ ᱠᱮᱜᱼᱟ᱾ ᱟᱨ ᱱᱤᱛᱚᱜ ᱫᱚ ᱵᱨᱟᱥᱚᱜ ᱞᱟᱹᱜᱤᱫ ᱤᱧ᱾ ᱟᱨ ᱦᱚᱞᱟ ᱵᱞᱚᱜ ᱫᱚ ᱵᱟᱹᱧ ᱢᱩᱪᱟᱹᱫ ᱫᱟᱲᱮᱭᱟᱜᱼᱟ, ᱚᱱᱟ ᱪᱤᱠᱟᱹ ᱵᱷᱟᱹᱵᱤ ᱠᱮᱜ ᱟᱹᱧ ᱛᱮᱦᱮᱧ ᱤᱧ ᱠᱚᱱᱴᱤᱱᱤᱭᱩᱭᱟ᱾ ᱟᱨ ᱜᱟᱞᱟ ᱫᱚ ᱟᱹᱰᱤ ᱠᱷᱟᱨᱟᱯ ᱜᱤᱧ ᱵᱩᱡᱷᱟᱹᱣᱮᱜᱼᱟ, ᱟᱣᱟᱡᱽ ᱠᱚᱦᱚᱸ ᱯᱩᱨᱟᱹ ᱵᱚᱫᱚᱞ ᱜᱮ ᱟᱸᱡᱚᱢᱚᱜ ᱠᱟᱱᱟ᱾ ᱟᱨ ᱛᱮᱦᱮᱧ ᱫᱚ ᱠᱟᱱᱟ 5 ᱥᱤᱛᱚᱢᱵᱚᱨ, ᱴᱤᱪᱟᱨᱥ ᱰᱮ ᱠᱟᱱᱟ ᱛᱮᱦᱮᱧ ᱫᱚ᱾ ᱛᱚ ᱤᱧ ᱯᱟᱥᱴᱟ ᱥᱮᱫ ᱠᱷᱚᱱ ᱟᱯᱮ ᱥᱟᱱᱟᱢ ᱠᱚᱜᱮ happy Teachers' Day, all of you, ᱥᱟᱹᱜᱩᱱ ᱢᱟᱪᱮᱛ ᱢᱟᱦᱟ᱾ ᱟᱨ ᱛᱮᱦᱮᱧ ᱫᱚ ᱴᱤᱪᱟᱨᱥ ᱰᱮ ᱥᱟᱶ ᱥᱟᱶᱛᱮ ᱠᱟᱨᱢᱟ ᱯᱩᱡᱟᱹ ᱦᱚᱸ ᱠᱟᱱᱟ᱾ 5-6 ᱥᱤᱛᱚᱢᱵᱚᱨ ᱠᱟᱨᱢᱟ ᱯᱩᱡᱟᱹ ᱨᱮᱱᱟᱜ ᱪᱷᱩᱴᱤ ᱠᱚ ᱮᱢ ᱟᱠᱟᱫ ᱞᱮᱭᱟ᱾ ᱛᱚ ᱱᱚᱛᱮ ᱟᱵᱚ ᱥᱮᱫ ᱱᱟᱦᱟᱜ, ᱟᱞᱮ ᱥᱮᱫ ᱢᱟ ᱠᱟᱨᱢᱟ ᱯᱩᱡᱟᱹ ᱠᱚᱢᱟ ᱵᱟᱠᱚ ᱢᱟᱱᱟᱣᱟ, ᱟᱨ ᱡᱟᱹᱥᱛᱤ ᱫᱚ ᱦᱟᱱᱮ ᱵᱳᱠᱟᱨᱳ ᱫᱷᱟᱱᱵᱟᱫᱽ ᱥᱮᱫ ᱜᱮ ᱢᱟᱱᱟᱣ ᱟᱠᱚ᱾ ᱱᱤᱛᱚᱜ ᱫᱚ ᱤᱧᱤᱧ ᱵᱨᱟᱥ ᱞᱮᱱ ᱜᱮ, ᱮᱱᱟᱝ ᱠᱷᱚᱡᱟᱜ ᱡᱚᱜ ᱨᱟᱪᱟ ᱵᱟᱲᱟ ᱛᱮᱜᱮ ᱟᱹᱰᱤ ᱜᱷᱟᱹᱲᱤᱠ ᱮᱱᱟ᱾ ᱟᱨ ᱵᱨᱟᱥ ᱵᱟᱲᱟ ᱠᱟᱛᱮ ᱱᱤᱛᱚᱝ ᱪᱮᱫ ᱠᱚ ᱡᱚᱢ ᱦᱩᱭᱩᱜᱼᱟ ᱡᱟᱦᱟᱱᱟᱜ᱾ ᱵᱨᱟᱥ ᱟᱨ ᱦᱩᱛᱩᱢ ᱵᱟᱲᱟ ᱠᱟᱛᱮ ᱦᱮᱡ ᱮᱱᱟᱹᱧ᱾ ᱟᱨ ᱛᱮᱦᱮᱧᱟᱜ ᱱᱟᱥᱛᱟ ᱫᱚ ᱛᱤᱧ ᱪᱟᱭ ᱟᱨ ᱵᱤᱥᱠᱤᱴ ᱜᱮ, ᱞᱟᱞ ᱪᱟᱭ᱾ ᱟᱨ ᱞᱟᱞ ᱪᱟᱭ ᱨᱮᱫᱚ ᱤᱧ ᱤᱞᱟᱭᱪᱤ ᱠᱚ ᱟᱨ ᱟᱫᱨᱚᱠ ᱠᱚ, ᱫᱟᱞᱪᱤᱱᱤ ᱠᱚ ᱢᱮᱥᱟ ᱠᱟᱛᱮ ᱵᱮᱱᱟᱣ ᱟᱠᱟᱫ ᱟᱹᱧ᱾ ᱟᱨ ᱮᱭᱥᱮ ᱨᱮᱫᱚ ᱪᱟᱭ ᱫᱚ ᱵᱟᱹᱧ ᱧᱩᱭᱟ᱾ ᱟᱫᱚ ᱢᱟᱫᱟ ᱟᱨ ᱱᱚᱝᱠᱟᱱ ᱱᱟᱹᱰᱨᱤ ᱠᱚ, ᱜᱟᱞᱟ ᱠᱚ ᱠᱷᱟᱨᱟᱯ ᱠᱚᱜᱼᱟ, ᱵᱮᱥ ᱵᱟᱭ ᱵᱩᱡᱷᱟᱹᱜ ᱠᱷᱟᱱ ᱜᱮ ᱩᱱ ᱠᱚᱨᱮ ᱜᱮ ᱧᱩᱭᱟᱹᱧ᱾ ᱟᱨ ᱛᱮᱦᱮᱧ ᱫᱚ ᱡᱚᱢ ᱵᱟᱲᱟ ᱠᱟᱛᱮ ᱥᱮᱛᱟᱜ ᱵᱮᱲᱟ ᱨᱮᱜᱮ ᱩᱢᱩᱜ ᱟᱹᱧ ᱱᱟᱦᱟᱜ, ᱟᱨ ᱠᱤᱪᱷᱩ ᱞᱩᱜᱽᱲᱤ ᱥᱟᱯᱷᱟ ᱠᱚᱦᱚᱸ ᱢᱮᱱᱟᱜ ᱛᱤᱧᱟᱹ᱾ ᱟᱨ ᱛᱮᱦᱮᱧ ᱫᱚᱞᱮ ᱩᱛᱩᱭ ᱞᱟᱹᱜᱤᱫ ᱱᱚᱜᱼᱚ ᱱᱚᱣᱟ ᱩᱫ ᱠᱟᱱᱟ ᱟᱨ ᱡᱷᱤᱸᱜᱟᱹ, ᱱᱚᱣᱟ ᱫᱚ ᱵᱟᱲᱜᱮ ᱨᱮᱱᱟᱜ ᱡᱷᱤᱸᱜᱟᱹ, ᱡᱷᱤᱸᱜᱟᱹ ᱟᱹᱞᱩ ᱯᱩᱥᱛᱩ᱾ ᱟᱨ ᱟᱹᱞᱩ ᱵᱟᱢ ᱚᱰᱚᱠ ᱟᱠᱟᱜᱼᱟ? ᱚᱰᱚᱠ ᱦᱩᱭᱩᱜᱼᱟ᱾ ᱟᱨ ᱱᱤᱛᱚᱜ ᱫᱚ ᱤᱧ ᱱᱟᱥᱛᱟ ᱠᱚ ᱡᱚᱢ ᱥᱟᱹᱛ ᱵᱟᱲᱟ ᱠᱟᱛᱮᱱ ᱩᱢ ᱯᱷᱩᱨᱪᱟᱹᱭᱮᱱᱟᱹᱧ᱾ ᱟᱨ ᱱᱚᱛᱮ ᱨᱮ ᱧᱮᱞ ᱫᱟᱲᱮᱭᱟᱜᱼᱟ ᱯᱮ, ᱨᱟᱪᱟ ᱥᱮᱫ ᱨᱮ ᱛᱮᱦᱮᱧ ᱫᱚ ᱞᱩᱜᱽᱲᱤ ᱠᱚ ᱛᱟᱥᱮ ᱟᱠᱟᱜ ᱟᱹᱧ᱾ ᱟᱨ ᱛᱮᱦᱮᱧᱟᱜ ᱢᱳᱥᱚᱢ ᱫᱚ ᱱᱟᱥᱮ ᱥᱤᱛᱩᱝ, ᱱᱟᱥᱮ ᱨᱤᱢᱤᱞ ᱧᱚᱜ ᱟᱠᱟᱜ ᱟᱭ᱾ ᱟᱨ ᱛᱤᱨᱮ ᱱᱟᱦᱟᱜ ᱨᱚᱦᱚᱲ ᱥᱟᱹᱛᱚᱜ ᱠᱟᱱᱟ ᱦᱟᱯᱮ᱾ ᱱᱚᱣᱟ ᱫᱚ ᱦᱩᱭᱩᱜ ᱠᱟᱱᱟ ᱛᱤᱧ ᱢᱟᱭᱠᱨᱳ ᱴᱤᱪᱤᱝ ᱯᱞᱟᱱ ᱨᱮᱡᱤᱥᱴᱟᱨ, ᱟᱨ ᱱᱚᱣᱟ ᱨᱮ ᱱᱤᱛᱚᱜ ᱚᱞ ᱨᱮᱱᱟᱜ ᱠᱟᱹᱢᱤ ᱦᱩᱭᱩᱜᱼᱟ᱾ ᱟᱨ ᱱᱚᱣᱟ ᱨᱮᱡᱤᱥᱴᱟᱨ ᱵᱷᱤᱛᱤᱨ ᱨᱮ ᱟᱞᱮ ᱠᱚᱞᱮᱡᱽ ᱨᱮᱱᱟᱜ ᱧᱩᱛᱩᱢ ᱦᱚᱸ ᱢᱮᱱᱟᱜᱼᱟ᱾ ᱛᱚᱵᱮ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱟᱵᱚᱱ, ᱪᱮᱫᱟᱜ ᱥᱮ ᱱᱚᱣᱟ ᱨᱮᱡᱤᱥᱴᱟᱨ ᱨᱮ ᱱᱤᱛᱚᱜ ᱤᱧᱟᱹᱜ ᱚᱞ ᱨᱮᱱᱟᱜ ᱠᱟᱹᱢᱤ ᱢᱮᱱᱟᱜ ᱛᱤᱧᱟᱹ᱾ ᱟᱨ ᱱᱚᱣᱟ ᱨᱮ ᱱᱟᱦᱟᱜ ᱯᱩᱨᱟᱹ ᱠᱷᱟᱹᱞᱤ ᱜᱮᱭᱟ, ᱡᱚᱛᱚᱣᱟᱜ ᱡᱟᱦᱟᱸ ᱛᱤᱱᱟᱹᱜ ᱜᱮ ᱥᱠᱤᱞᱥ ᱠᱚ ᱠᱚᱨᱟᱣ ᱦᱚᱪᱚ ᱟᱠᱟᱫ ᱞᱮᱭᱟ ᱢᱟᱭᱠᱨᱳ ᱴᱤᱪᱤᱝ ᱨᱮ, ᱚᱱᱟ ᱠᱚ ᱱᱤᱛᱚᱜ ᱱᱟᱦᱟᱜ ᱚᱞ ᱦᱩᱭᱩᱜᱼᱟ ᱟᱨ ᱟᱜᱽᱞᱮ ᱥᱚᱯᱛᱟ ᱛᱮ ᱡᱚᱢᱟ ᱦᱩᱭᱩᱜᱼᱟ᱾ ᱛᱚ ᱴᱷᱤᱠ ᱜᱮᱭᱟ, ᱛᱚᱵᱮ ᱛᱮᱦᱮᱧᱟᱜ ᱵᱞᱚᱜ ᱫᱚ ᱢᱩᱪᱟᱹᱫ ᱟᱵᱚᱱ, ᱟᱨ ᱵᱩᱜᱤ ᱵᱟᱹᱲᱤᱡ ᱫᱚ ᱱᱟᱦᱟᱜ ᱠᱚᱢᱮᱱᱴ ᱨᱮ ᱞᱟᱹᱭ ᱛᱟᱵᱚᱱ ᱯᱮ, ᱟᱨ ᱧᱟᱯᱟᱢ ᱟᱵᱚᱱ ᱫᱚᱥᱟᱨ ᱵᱞᱚᱜ ᱨᱮ᱾